ᱵᱚᱭᱦᱟ, ᱱᱚᱣᱟ ᱥᱚᱝᱥᱟᱨ ᱨᱮ ᱟᱢ ᱫᱚᱢ ᱞᱟᱹᱴᱩᱜ ᱠᱷᱟᱡ ᱪᱮᱫ ᱡᱟᱦᱟᱸᱭ ᱜᱮᱢ ᱫᱟᱞᱮᱭᱟ? ᱡᱟᱦᱟᱸᱭ ᱜᱮ ᱡᱟᱦᱟᱱᱟᱜ ᱠᱟᱛᱷᱟᱢ ᱢᱮᱛᱟᱭᱟ, ᱪᱮᱫ ᱱᱚᱣᱟ ᱱᱤᱭᱚᱢᱮ ᱢᱮᱱᱫᱟ? ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱠᱟᱹᱴᱤᱡ ᱜᱮᱭᱟ ᱢᱮᱱᱛᱮ ᱛᱤᱥ ᱦᱚᱸ ᱟᱞᱚᱢ ᱯᱚᱥᱲᱟᱭᱮᱭᱟ, ᱟᱨ ᱵᱟᱝᱠᱷᱟᱱ ᱡᱟᱦᱟᱸ ᱥᱮᱫ ᱠᱷᱚᱡ ᱵᱟᱝ ᱡᱟᱦᱟᱸ ᱥᱮᱫ ᱠᱷᱚᱡ ᱚᱱᱟ ᱨᱮᱭᱟᱜ ᱠᱩᱲᱟᱹᱭ ᱫᱚᱢ ᱧᱟᱢ ᱜᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫ ᱫᱤᱱ 9 8 ᱮ ᱫᱟᱞ ᱠᱮᱫᱮᱭᱟ᱾ ᱟᱫᱚ ᱵᱚᱭᱦᱟ, ᱩᱱ ᱥᱚᱢᱚᱭ 8 ᱮ ᱢᱮᱱᱫᱟ, "ᱪᱮᱫᱟᱜ ᱮᱢ ᱫᱟᱞ ᱠᱤᱫᱤᱧᱟ?" ᱟᱫᱚ ᱵᱚᱭᱦᱟ, ᱩᱱ ᱥᱚᱢᱚᱭ 9ᱭ ᱢᱮᱱᱫᱟ, "ᱤᱧ ᱫᱚ ᱟᱢ ᱠᱷᱚᱡ ᱤᱧ ᱞᱟᱹᱴᱩ ᱜᱮᱭᱟ, ᱚᱱᱟᱛᱮ ᱫᱟᱞ ᱦᱚᱸᱧ ᱫᱟᱲᱮᱭᱟᱢᱟ ᱟᱨ ᱮᱜᱮᱨ ᱦᱚᱸᱧ ᱫᱟᱲᱮᱭᱟᱢᱟ᱾" ᱛᱚᱵᱮ ᱵᱚᱭᱦᱟ, ᱱᱚᱝᱠᱟᱭ ᱢᱮᱱ ᱠᱮᱫ ᱠᱷᱟᱡ ᱩᱱ ᱥᱚᱢᱚᱭ 8 ᱫᱚ 7 ᱮ ᱫᱟᱞ ᱠᱮᱫᱮᱭᱟ᱾ ᱟᱫᱚ ᱵᱚᱭᱦᱟ, ᱩᱱ ᱥᱚᱢᱚᱭ 7 ᱮ ᱢᱮᱱᱫᱟ, "ᱪᱮᱫᱟᱜ ᱮᱢ ᱫᱟᱞ ᱠᱤᱫᱤᱧᱟ?" ᱟᱫᱚ ᱵᱚᱭᱦᱟ, ᱩᱱ ᱥᱚᱢᱚᱭ 8 ᱮ ᱢᱮᱱᱫᱟ, "ᱤᱧ ᱫᱚ ᱟᱢ ᱠᱷᱚᱡ ᱫᱚᱧ ᱞᱟᱹᱴᱩ ᱜᱮᱭᱟ, ᱫᱟᱞ ᱦᱚᱸᱧ ᱫᱟᱲᱮᱭᱟᱢᱟ ᱟᱨ ᱮᱜᱮᱨ ᱦᱚᱸᱧ ᱫᱟᱲᱮᱭᱟᱢᱟ᱾" ᱛᱚᱵᱮ ᱵᱚᱭᱦᱟ, ᱱᱚᱝᱠᱟᱭ ᱢᱮᱱ ᱠᱮᱫ ᱠᱷᱟᱡ 7 ᱫᱚ 6ᱭ ᱫᱟᱞ ᱠᱮᱫᱮᱭᱟ᱾ ᱩᱱ ᱥᱚᱢᱚᱭ 6 ᱫᱚ 5 ᱮ ᱫᱟᱞ ᱠᱮᱫᱮᱭᱟ᱾ ᱟᱫᱚ ᱵᱚᱭᱦᱟᱭ ᱫᱟᱞ ᱠᱮᱫᱮ ᱠᱷᱟᱡ 5 ᱩᱱ ᱥᱚᱢᱚᱭ 6ᱭ ᱢᱮᱛᱟᱭ ᱠᱟᱱᱟ, "ᱪᱮᱫᱟᱜ ᱮᱢ ᱫᱟᱞ ᱠᱤᱫᱤᱧᱟ?" ᱟᱫᱚ ᱵᱚᱭᱦᱟ, ᱩᱱ ᱥᱚᱢᱚᱭ 6ᱭ ᱢᱮᱱᱫᱟ, "ᱤᱧ ᱫᱚ ᱟᱢ ᱠᱷᱚᱡ ᱫᱚᱧ ᱞᱟᱹᱴᱩ ᱜᱮᱭᱟ, ᱚᱱᱟᱛᱮ ᱫᱟᱞ ᱦᱚᱸᱧ ᱫᱟᱲᱮᱭᱟᱢᱟ ᱟᱨ ᱮᱜᱮᱨ ᱦᱚᱸᱧ ᱫᱟᱲᱮᱭᱟᱢᱟ᱾" ᱛᱚᱵᱮ ᱵᱚᱭᱦᱟ, ᱱᱚᱝᱠᱟᱭ ᱢᱮᱛᱟᱣᱫᱮ ᱠᱷᱟᱡ ᱩᱱ ᱥᱚᱢᱚᱭ 5 ᱫᱚ 4 ᱮ ᱫᱟᱞ ᱠᱮᱫᱮᱭᱟ᱾ ᱟᱫᱚ ᱵᱚᱭᱦᱟ, 4 ᱮ ᱫᱟᱞ ᱠᱮᱫᱮ ᱠᱷᱟᱡ ᱩᱱ ᱥᱚᱢᱚᱭ 4 ᱮ ᱢᱮᱱᱫᱟ, "ᱪᱮᱫᱟᱜ ᱮᱢ ᱫᱟᱞ ᱠᱤᱫᱤᱧᱟ?" ᱟᱫᱚ ᱵᱚᱭᱦᱟ, ᱩᱱ ᱥᱚᱢᱚᱭ 5 ᱮ ᱢᱮᱱᱫᱟ, "ᱤᱧ ᱫᱚ ᱟᱢ ᱠᱷᱚᱡ ᱫᱚᱧ ᱞᱟᱹᱴᱩ ᱜᱮᱭᱟ, ᱚᱱᱟᱛᱮ ᱫᱟᱞ ᱦᱚᱸᱧ ᱫᱟᱲᱮᱭᱟᱢᱟ ᱟᱨ ᱮᱜᱮᱨ ᱦᱚᱸᱧ ᱫᱟᱲᱮᱭᱟᱢᱟ᱾" ᱟᱫᱚ ᱵᱚᱭᱦᱟ, ᱱᱚᱝᱠᱟᱭ ᱢᱮᱛᱟᱣᱫᱮ ᱠᱷᱟᱡ 4 ᱫᱚ 3 ᱮ ᱫᱟᱞ ᱠᱮᱫᱮᱭᱟ᱾ 3 ᱮ ᱫᱟᱞ ᱠᱮᱫᱮ ᱠᱷᱟᱡ ᱩᱱ ᱥᱚᱢᱚᱭ 3 ᱮ ᱢᱮᱱᱫᱟ, "ᱪᱮᱫᱟᱜ ᱮᱢ ᱫᱟᱞ ᱠᱤᱫᱤᱧᱟ?" ᱟᱫᱚ ᱵᱚᱭᱦᱟ, ᱩᱱ ᱥᱚᱢᱚᱭ 4 ᱮ ᱢᱮᱱᱫᱟ, "ᱤᱧ ᱫᱚ ᱟᱢ ᱠᱷᱚᱡ ᱫᱚᱧ ᱞᱟᱹᱴᱩ ᱜᱮᱭᱟ, ᱚᱱᱟᱛᱮ ᱫᱟᱞ ᱦᱚᱸᱧ ᱫᱟᱲᱮᱭᱟᱢᱟ ᱟᱨ ᱮᱜᱮᱨ ᱦᱚᱸᱧ ᱫᱟᱲᱮᱭᱟᱢᱟ᱾" ᱟᱫᱚ ᱵᱚᱭᱦᱟ, ᱱᱚᱝᱠᱟᱭ ᱢᱮᱛᱟᱣᱫᱮ ᱠᱷᱟᱡ 3 ᱫᱚ 2 ᱫᱟᱞ ᱠᱮᱫᱮᱭᱟ᱾ 2 ᱫᱟᱞ ᱠᱮᱫᱮ ᱠᱷᱟᱡ ᱵᱚᱭᱦᱟ, ᱩᱱ ᱥᱚᱢᱚᱭ 2 ᱢᱮᱱᱫᱟ, "ᱪᱮᱫᱟᱜ ᱮᱢ ᱫᱟᱞ ᱠᱤᱫᱤᱧᱟ?" ᱟᱫᱚ ᱵᱚᱭᱦᱟ, ᱩᱱ ᱥᱚᱢᱚᱭ 3 ᱮ ᱢᱮᱱᱫᱟ, "ᱤᱧ ᱫᱚ ᱟᱢ ᱠᱷᱚᱡ ᱫᱚᱧ ᱞᱟᱹᱴᱩ ᱜᱮᱭᱟ, ᱚᱱᱟᱛᱮ ᱫᱟᱞ ᱦᱚᱸᱧ ᱫᱟᱲᱮᱭᱟᱢᱟ ᱟᱨ ᱮᱜᱮᱨ ᱦᱚᱸᱧ ᱫᱟᱲᱮᱭᱟᱢᱟ᱾" ᱟᱫᱚ ᱵᱚᱭᱦᱟ, ᱱᱚᱝᱠᱟᱭ ᱢᱮᱛᱟᱣᱫᱮ ᱠᱷᱟᱡ 2 ᱫᱚ 1 ᱮ ᱫᱟᱞ ᱠᱮᱫᱮᱭᱟ᱾ ᱟᱫᱚ ᱵᱚᱭᱦᱟ, 1 ᱮ ᱫᱟᱞ ᱠᱮᱫᱮ ᱠᱷᱟᱡ ᱩᱱ ᱥᱚᱢᱚᱭ 1 ᱮ ᱢᱮᱱᱫᱟ, "ᱪᱮᱫᱟᱜ ᱮᱢ ᱫᱟᱞ ᱠᱤᱫᱤᱧᱟ?" ᱟᱫᱚ ᱵᱚᱭᱦᱟ, ᱩᱱ ᱥᱚᱢᱚᱭ 2 ᱢᱮᱱᱫᱟ, "ᱤᱧ ᱫᱚ ᱟᱢ ᱠᱷᱚᱡ ᱫᱚᱧ ᱞᱟᱹᱴᱩ ᱜᱮᱭᱟ, ᱚᱱᱟᱛᱮ ᱫᱟᱞ ᱦᱚᱸᱧ ᱫᱟᱲᱮᱭᱟᱢᱟ ᱟᱨ ᱮᱜᱮᱨ ᱦᱚᱸᱧ ᱫᱟᱲᱮᱭᱟᱢᱟ᱾" ᱛᱚᱵᱮ ᱵᱚᱭᱦᱟ, ᱱᱚᱝᱠᱟᱭ ᱢᱮᱛᱟᱣᱫᱮ ᱠᱷᱟᱡ 1 ᱞᱟᱛᱟᱨ ᱨᱮ ᱥᱩᱱᱭᱟᱹ ᱛᱟᱦᱮᱸ ᱠᱟᱱᱟ᱾ ᱟᱫᱚ ᱵᱚᱭᱦᱟ, ᱩᱱᱤ ᱥᱩᱱᱭᱟᱹ ᱫᱚ 1 ᱧᱮᱞᱛᱮ ᱟᱹᱰᱤ ᱫᱟᱭᱟ ᱟᱹᱭᱠᱟᱹᱣ ᱠᱮᱫᱟ᱾ ᱟᱫᱚ ᱵᱚᱭᱦᱟ, ᱫᱟᱭᱟ ᱟᱹᱭᱠᱟᱹᱣ ᱠᱮᱫ ᱠᱷᱟᱡ ᱩᱱᱤ ᱥᱩᱱᱭᱟᱹ ᱫᱚ 1 ᱴᱷᱮᱡ ᱮ ᱦᱮᱡ ᱮᱱᱟ ᱟᱨᱮ ᱯᱟᱱᱛᱮᱭᱮᱱᱟ᱾ ᱛᱚᱵᱮ ᱵᱚᱭᱦᱟᱭ ᱯᱟᱱᱛᱮᱭᱮᱱ ᱠᱷᱟᱡ ᱵᱮᱱᱟᱣ ᱮᱱᱟ 10, ᱟᱨ 10 ᱵᱮᱱᱟᱣ ᱠᱟᱛᱮ 9 ᱠᱤᱱ ᱫᱟᱞ ᱠᱮᱫᱮᱭᱟ᱾ ᱟᱫᱚ ᱵᱚᱭᱦᱟ, ᱩᱱ ᱥᱚᱢᱚᱭ 9ᱭ ᱢᱮᱱᱫᱟ, "ᱪᱮᱫᱟᱜ ᱮᱢ ᱫᱟᱞ ᱠᱤᱫᱤᱧᱟ?" ᱟᱫᱚ ᱵᱚᱭᱦᱟ, ᱩᱱ ᱥᱚᱢᱚᱭ 10 ᱮ ᱢᱮᱱᱫᱟ, "ᱪᱮᱫᱟᱜ ᱥᱮ ᱛᱮ ᱤᱧ ᱫᱚ ᱟᱢ ᱠᱷᱚᱡ ᱫᱚᱧ ᱞᱟᱹᱴᱩ ᱜᱮᱭᱟ, ᱚᱱᱟᱛᱮ ᱫᱟᱞ ᱦᱚᱸᱧ ᱫᱟᱲᱮᱭᱟᱢᱟ ᱟᱨ ᱮᱜᱮᱨ ᱦᱚᱸᱧ ᱫᱟᱲᱮᱭᱟᱢᱟ᱾" ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱡᱟᱦᱟᱸᱭ ᱠᱟᱹᱴᱤᱡ ᱜᱮᱭᱟ ᱢᱮᱱᱛᱮ ᱥᱮ ᱠᱟᱹᱴᱤᱡ ᱜᱮ ᱧᱮᱞᱛᱮ ᱛᱤᱥ ᱦᱚᱸ ᱟᱞᱚᱢ ᱯᱚᱥᱲᱟᱭᱮᱭᱟ, ᱟᱨ ᱵᱟᱝᱠᱷᱟᱱ ᱵᱚᱭᱦᱟ, ᱡᱟᱦᱟᱸ ᱥᱮᱫ ᱠᱷᱚᱡ ᱵᱟᱝ ᱡᱟᱦᱟᱸ ᱥᱮᱫ ᱠᱷᱚᱡ ᱚᱱᱟ ᱨᱮᱭᱟᱜ ᱠᱩᱲᱟᱹᱭ ᱫᱚᱢ ᱧᱟᱢ ᱜᱮᱭᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾